ᱱᱚᱣᱟ ᱫᱚ ᱚᱠᱟᱨᱮ ᱠᱩᱢᱵᱽᱲᱩᱢ ᱥᱮᱱ ᱞᱮᱱᱟ? ᱮᱸᱰᱮ ᱠᱚ ᱥᱟᱵ ᱠᱮᱫ ᱢᱮᱛᱮ ᱠᱚ ᱴᱷᱟᱹᱴᱩ ᱠᱟᱫ ᱢᱮᱭᱟ ᱥᱮ ᱪᱮᱫ ᱞᱮᱠᱟ? ᱵᱟᱝᱟ, ᱱᱟᱣᱟ ᱥᱮᱨᱢᱟ ᱨᱮᱫᱚ᱾ ᱱᱟᱣᱟ ᱥᱮᱨᱢᱟ ᱨᱮ᱾ ᱪᱤᱠᱮᱱ ᱡᱚᱢᱤᱧ ᱵᱟᱹᱜᱤ ᱟᱠᱟᱫᱼᱟ᱾ ᱪᱤᱠᱮᱱ ᱡᱚᱢ ᱵᱟᱹᱜᱤ ᱟᱠᱟᱫᱼᱟ? ᱱᱟᱣᱟ ᱥᱟᱞ ᱨᱮᱭᱟᱜ ᱫᱚ ᱤᱭᱟᱹ ᱢᱚᱴᱚᱱ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱱᱟᱣᱟ ᱥᱮᱨᱢᱟ 2025 ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱹᱰᱤ ᱫᱤᱱ ᱯᱚᱨᱮ ᱛᱟᱵᱚᱱ, ᱛᱮᱦᱮᱧ ᱫᱚ 6 ᱛᱟᱹᱨᱤᱠᱷ ᱠᱟᱱᱟ, ᱟᱨ ᱱᱚᱣᱟ ᱵᱚᱪᱷᱚᱨ ᱠᱚᱨᱮ ᱢᱟ ᱥᱟᱹᱜᱩᱱ ᱫᱟᱨᱟᱢ ᱵᱟᱹᱧ ᱡᱚᱲᱟᱣ ᱫᱟᱲᱮᱭᱟᱜ ᱯᱮᱭᱟ, ᱢᱮᱱᱫᱚ 2025 ᱨᱮ ᱛᱟᱵᱚᱱ᱾ ᱟᱫᱚ ᱟᱹᱰᱤ ᱫᱤᱱ ᱯᱚᱨᱮᱧ ᱡᱚᱲᱟᱣ ᱯᱮ ᱠᱟᱱᱟ, ᱟᱨ ᱤᱧᱦᱚᱸ ᱡᱟᱸᱜᱟ ᱡᱷᱟᱴᱠᱟ ᱠᱚᱨᱮ ᱜᱤᱧ ᱛᱟᱦᱮᱸ ᱵᱟᱲᱟ ᱧᱚᱜ ᱞᱮᱱᱟ, ᱤᱧᱦᱚᱸ ᱮᱠᱞᱟ ᱦᱚᱲ ᱛᱟᱵᱚᱱ, ᱵᱟᱲᱟᱭ ᱜᱮᱭᱟ ᱯᱮ, ᱵᱤᱱᱟᱹ ᱞᱟᱹᱭ ᱛᱮᱜᱮ ᱯᱮ ᱵᱩᱡᱷᱟᱹᱣᱟ ᱯᱟᱞᱮᱫ᱾ ᱟᱫᱚ ᱛᱮᱦᱮᱧ ᱫᱚ ᱦᱟᱸᱜ ᱟᱹᱰᱤ ᱥᱟᱺᱜᱤᱧ ᱫᱤᱥᱚᱢ ᱞᱮ ᱦᱮᱡ ᱟᱠᱟᱱᱟ, ᱢᱮᱱᱫᱚ ᱱᱟᱦᱟᱜ ᱟᱞᱮ ᱳᱰᱤᱥᱟ ᱫᱤᱥᱚᱢ ᱨᱮᱱᱟᱜ ᱜᱮ ᱡᱟᱡᱽᱯᱩᱨ ᱰᱤᱥᱴᱨᱤᱠᱴ ᱛᱟᱵᱚᱱ, ᱢᱮᱱᱫᱚ ᱠᱚᱞᱤᱝᱜᱚ ᱱᱚᱜᱚᱨ ᱨᱮᱱᱟᱜ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱟᱫᱚ ᱦᱮᱡ ᱟᱠᱟᱱᱟᱞᱮ ᱟᱨ ᱵᱟᱨ ᱫᱷᱟᱣ ᱱᱟᱦᱟᱜ ᱞᱮ ᱠᱷᱮᱞ ᱜᱚᱫ ᱠᱮᱜᱼᱟ ᱛᱟᱵᱚᱱ, ᱟᱨ ᱵᱟᱨ ᱫᱷᱟᱣ ᱱᱟᱦᱟᱜ ᱜᱳᱞ ᱛᱮᱜᱮ ᱞᱮ ᱫᱟᱲᱮ ᱟᱠᱟᱱᱟ᱾ ᱱᱤᱛᱚᱜ ᱛᱷᱟᱨᱰ ᱨᱟᱣᱩᱱᱰ ᱱᱟᱦᱟᱜ ᱞᱮ ᱠᱷᱮᱞᱟ, ᱟᱨ ᱢᱟᱱᱮ ᱱᱤᱛᱚᱜ ᱫᱚ ᱟᱨ ᱵᱟᱨ ᱫᱷᱟᱣ ᱫᱟᱲᱮ ᱯᱟᱲᱟᱜᱼᱟ, ᱱᱚᱣᱟ ᱛᱷᱟᱨᱰ ᱨᱟᱣᱩᱱᱰ ᱟᱨ ᱯᱷᱳᱨ ᱨᱟᱣᱩᱱᱰ ᱫᱟᱲᱮ ᱞᱮᱱ ᱩᱛᱟᱹᱨ ᱜᱮ ᱱᱟᱦᱟᱜ ᱯᱨᱟᱭᱤᱡᱽ ᱫᱚ ᱱᱟᱦᱟᱜ ᱞᱮ ᱧᱟᱢᱟ᱾ ᱟᱫᱚ ᱚᱱᱟ ᱦᱤᱥᱟᱹᱵ ᱛᱮ ᱟᱹᱰᱤ ᱠᱩᱨᱩᱢᱩᱴᱩ ᱪᱷᱩᱴᱟᱹᱣ ᱦᱩᱭ ᱟᱞᱮᱭᱟ᱾ ᱟᱫᱚ ᱱᱤᱛᱚᱜ ᱫᱚ ᱠᱟᱹᱴᱤᱡ ᱨᱮᱥᱴ ᱵᱟᱲᱟ ᱞᱮ ᱦᱟᱛᱟᱣ ᱧᱚᱜ ᱟᱠᱟᱫᱼᱟ᱾ ᱴᱟᱭᱤᱢ ᱱᱤᱛᱚᱜ ᱥᱟᱰᱮᱭᱮᱱᱟ 12ᱴᱟ 36᱾ ᱤᱧ ᱦᱚᱸ ᱟᱹᱰᱤ ᱞᱮᱴ ᱨᱮ ᱵᱷᱤᱰᱤᱭᱳᱧ ᱵᱮᱱᱟᱣᱮᱫ ᱛᱟᱵᱚᱱ᱾ ᱱᱚᱛᱮ ᱨᱮ ᱢᱮᱱᱟᱜᱼᱟ ᱨᱚᱧᱡᱤᱛ ᱵᱚᱠᱚᱧ, ᱦᱟᱱᱛᱮ ᱨᱮ ᱢᱮᱱᱟᱜᱼᱟ ᱢᱟᱰᱩᱥ ᱵᱚᱠᱚᱧ, ᱟᱨ ᱵᱟᱫ ᱵᱟᱹᱠᱤ ᱠᱚᱲᱟ ᱠᱚᱫᱚ ᱣᱟᱨᱢ ᱟᱯ ᱨᱮ ᱢᱮᱱᱟᱜ ᱠᱚᱣᱟ ᱛᱟᱵᱚᱱ᱾ ᱟᱨ ᱟᱞᱮ ᱢᱟ, ᱤᱧ ᱢᱟ ᱮᱱᱮᱡ ᱛᱮᱜᱮ ᱵᱚᱰᱤ ᱠᱚ ᱜᱚᱨᱚᱢ ᱪᱟᱵᱟ ᱟᱠᱟᱱᱟ, ᱱᱤᱛᱚᱜ ᱫᱚ ᱵᱟᱹᱧ ᱣᱟᱨᱢ ᱟᱯ ᱵᱟᱲᱟᱭᱟ ᱛᱟᱵᱚᱱ᱾ ᱟᱨ ᱱᱚᱛᱮ ᱨᱚᱧᱡᱤᱛ ᱵᱚᱠᱚᱧ ᱟᱹᱰᱤ ᱫᱤᱱ ᱯᱚᱨᱮ ᱤᱧᱟᱹᱜ ᱵᱷᱤᱰᱤᱭᱳ ᱨᱮ ᱠᱟᱹᱴᱤᱡ ᱢᱩᱞᱩᱡ ᱧᱚᱜᱚᱜ ᱠᱟᱱᱟ, ᱱᱩᱭ ᱦᱚᱸ ᱠᱟᱹᱴᱤᱡ ᱴᱷᱟᱹᱴᱩ ᱟᱠᱟᱱᱟ᱾ ᱟᱨ ᱵᱚᱠᱚᱧ, ᱞᱟᱹᱭ ᱢᱮ ᱠᱷᱚᱵᱚᱨ, ᱱᱚᱣᱟ ᱫᱚ ᱚᱠᱟᱨᱮ ᱠᱩᱢᱵᱽᱲᱩᱢ ᱥᱮᱱ ᱞᱮᱱᱟ? ᱮᱸᱰᱮ ᱠᱚ ᱥᱟᱵ ᱠᱮᱫ ᱢᱮᱛᱮ ᱠᱚ ᱴᱷᱟᱹᱴᱩ ᱠᱟᱫ ᱢᱮᱭᱟ ᱥᱮ ᱪᱮᱫ ᱞᱮᱠᱟ? ᱵᱟᱝᱟ, ᱱᱟᱣᱟ ᱥᱮᱨᱢᱟ ᱨᱮᱫᱚ ᱱᱟᱣᱟ ᱥᱮᱨᱢᱟ ᱨᱮ ᱱᱟᱣᱟᱱᱟᱜ ᱫᱚᱨᱠᱟᱨ ᱜᱮᱭᱟ, ᱢᱟᱨᱮᱱᱟᱜ ᱛᱤᱱᱟᱹᱜ ᱫᱤᱱᱮᱢ ᱫᱚᱦᱚ ᱠᱟᱜᱼᱟ? ᱟᱪᱪᱷᱟ, ᱦᱳᱭ ᱛᱚ, ᱯᱟᱪᱷᱮᱫ ᱤᱧ ᱢᱮᱱᱮᱫᱼᱟ᱾ ᱞᱩᱜᱽᱲᱤ ᱞᱟᱯᱚ ᱠᱚ ᱞᱮᱠᱟ ᱠᱟᱹᱡ ᱵᱚᱫᱚᱞ ᱵᱟᱝ, ᱟᱞᱮ ᱥᱮᱫ ᱨᱮᱫᱚ ᱡᱟᱦᱟᱸᱭ ᱠᱚ ᱠᱩᱢᱵᱽᱲᱩᱭᱟ ᱪᱮ, ᱩᱱᱠᱩ ᱡᱩᱫᱤ ᱠᱚ ᱥᱟᱵ ᱠᱚᱣᱟ, ᱮᱱᱠᱷᱟᱱ ᱠᱚ ᱴᱷᱟᱹᱴᱩ ᱠᱚᱣᱟ᱾ ᱟᱫᱚ ᱯᱟᱪᱷᱮᱫ ᱤᱧ ᱢᱮᱱᱮᱫᱼᱟ, ᱟᱢ ᱦᱚᱸ ᱚᱱᱛᱮ ᱨᱮ ᱠᱩᱢᱵᱽᱲᱩ ᱠᱚᱢ ᱥᱮᱱ ᱞᱮᱱᱟ ᱪᱮ? ᱪᱟᱯᱚᱞ ᱠᱚᱠᱚ ᱟᱠᱟᱫᱤᱧ ᱫᱚ᱾ ᱟᱨ ᱵᱚᱠᱚᱧ, ᱠᱷᱚᱵᱚᱨ ᱠᱚ ᱴᱷᱤᱠ ᱜᱮᱭᱟ? ᱠᱷᱚᱵᱚᱨ ᱠᱚ ᱴᱷᱤᱠ ᱜᱮᱭᱟ, ᱱᱚᱜᱼᱚ ᱱᱚᱝᱠᱟ᱾ ᱟᱢ ᱜᱮ ᱩᱱᱟᱹᱜ ᱫᱤᱱ ᱯᱚᱨᱮ᱾ ᱟᱹᱰᱤ ᱫᱤᱱ ᱯᱚᱨᱮ ᱵᱚᱱ ᱧᱟᱯᱟᱢ ᱠᱟᱱᱟ᱾ ᱵᱟᱹᱦᱩ ᱠᱚᱢ ᱟᱹᱜᱩ ᱠᱮᱫ ᱠᱚᱣᱟ? ᱵᱟᱝ᱾ ᱦᱮᱸ᱾ ᱵᱟᱹᱦᱩ ᱫᱚ ᱵᱟᱹᱧ ᱟᱹᱜᱩ ᱟᱠᱟᱫ ᱠᱚᱣᱟ, ᱟᱹᱜᱩ ᱠᱚᱣᱟ ᱵᱚ ᱞᱚᱜᱚᱱ ᱜᱮ ᱱᱟᱦᱟᱜ, ᱚᱠᱛᱚ ᱥᱮᱴᱮᱨ ᱞᱮᱱᱠᱷᱟᱱ᱾ ᱱᱤᱭᱟᱹ ᱱᱟᱣᱟ ᱥᱟᱞ ᱫᱚ ᱱᱟᱣᱟ ᱦᱚᱲ ᱟᱹᱜᱩ ᱦᱩᱭᱩᱜ ᱜᱮᱭᱟ᱾ ᱦᱳᱭ, ᱟᱫᱚ ᱟᱹᱜᱩ ᱢᱟ ᱱᱟᱦᱟᱜ ᱢᱮᱱᱚᱜᱚᱜ ᱠᱟᱱᱟ ᱞᱚᱜᱚᱱ ᱫᱷᱟᱨᱟ, ᱵᱟᱠᱷᱟᱱ ᱦᱟᱲᱟᱢ ᱪᱟᱵᱟᱜ ᱠᱟᱱᱟ, ᱵᱚᱦᱚᱜ ᱠᱚ ᱛᱤᱧ ᱯᱟᱹᱸᱰᱩ ᱪᱟᱵᱟᱭᱮᱱᱟ ᱛᱟᱵᱚᱱ᱾ ᱟᱨ ᱵᱚᱦᱚᱜ ᱠᱚ ᱢᱟᱲᱟᱝ ᱫᱚ ᱱᱚᱝᱠᱟ ᱛᱮ ᱛᱟᱦᱮᱸ ᱩᱵ ᱛᱤᱧ ᱛᱟᱦᱮᱸ ᱞᱮᱱᱟ, ᱢᱟᱱᱮ ᱵᱚᱭᱮᱥ ᱠᱚ ᱯᱟᱨᱚᱢ ᱤᱫᱤᱜ ᱠᱟᱱᱟ ᱪᱮ, ᱮᱱᱠᱷᱟᱱ ᱱᱤᱛᱚᱜ ᱪᱟᱴᱨᱟ ᱤᱫᱤᱜ ᱠᱟᱱᱟ, ᱚᱱᱟ ᱠᱷᱟᱹᱛᱤᱨ ᱞᱚᱜᱚᱱ ᱫᱷᱟᱨᱟ ᱵᱟᱹᱦᱩ ᱠᱚᱧ ᱟᱹᱜᱩ ᱠᱚᱣᱟ, ᱵᱟᱠᱷᱟᱱ ᱵᱟᱠᱚ ᱠᱩᱥᱤᱭᱟᱜᱼᱟ᱾ ᱱᱤᱭᱟᱹ ᱥᱟᱞ ᱟᱹᱜᱩ, ᱟᱫᱚ ᱵᱚᱠᱚᱧ ᱜᱮ᱾ ᱟᱨ ᱱᱚᱛᱮ ᱨᱮ ᱢᱮᱱᱟᱜᱼᱟ ᱢᱟᱰᱩᱥ ᱵᱚᱠᱚᱧ᱾ ᱟᱨ ᱪᱮᱫ ᱞᱮᱠᱟ ᱵᱚᱠᱚᱧ? ᱴᱷᱤᱠ ᱜᱮᱭᱟᱢ ᱛᱚ? ᱯᱷᱤᱴ ᱵᱟᱹᱱᱩᱜ ᱤᱧᱟ ᱚᱱᱟ᱾ ᱪᱮᱫ ᱞᱮᱠᱟ ᱯᱷᱤᱴ ᱵᱟᱹᱱᱩᱜ? ᱦᱮᱸ? ᱦᱮᱸ? ᱵᱟᱡᱟᱣ᱾ ᱚᱠᱟᱨᱮᱢ ᱵᱟᱡᱟᱣ ᱠᱟᱱᱟ? ᱤᱭᱟᱹ ᱫᱚ ᱵᱟᱝ, ᱞᱮᱥᱲᱚᱜ ᱟᱠᱟᱱᱟ᱾ ᱞᱮᱥᱲᱚᱜ ᱟᱠᱟᱱᱟ᱾ ᱟᱪᱪᱷᱟ᱾ ᱟᱨ ᱮᱱᱛᱮ ᱨᱮ ᱢᱮᱱᱟᱜᱼᱟ ᱨᱟᱡᱟ ᱫᱟ, ᱢᱮᱱᱫᱚ ᱡᱟᱱᱮ ᱢᱟᱱᱮ ᱠᱷᱤᱞᱟᱲᱤ᱾ ᱨᱟᱡᱟ ᱫᱟ, ᱨᱟᱡᱟ ᱫᱟ᱾ ᱟᱨ ᱪᱮᱫ ᱞᱮᱠᱟ ᱠᱷᱚᱵᱚᱨ? ᱴᱷᱤᱠ ᱜᱮᱭᱟ᱾ ᱠᱷᱚᱵᱚᱨ ᱴᱷᱤᱠ ᱜᱮᱭᱟ ᱛᱚ? ᱦᱚᱸ, ᱴᱷᱤᱠ ᱜᱮᱭᱟ᱾ ᱟᱪᱪᱷᱟ᱾ ᱟᱨ ᱜᱚᱰᱟ ᱠᱷᱚᱱᱟᱜ ᱫᱚ ᱱᱟᱦᱟᱜ ᱛᱟᱵᱚᱱ ᱟᱹᱰᱤ ᱥᱟᱺᱜᱤᱧ ᱨᱮᱞᱮ ᱰᱮᱨᱟ ᱟᱠᱟᱱᱟ, ᱯᱟᱠᱟᱯᱟᱠᱤ ᱦᱩᱭᱩᱜᱼᱟ 300-400 ᱢᱤᱴᱟᱨ ᱫᱚ ᱱᱟᱦᱟᱜ᱾ ᱟᱨ ᱱᱮᱛᱟᱨ ᱠᱚᱲᱟ ᱠᱚ ᱣᱟᱨᱢ ᱟᱯ ᱨᱮ ᱪᱷᱩᱴᱟᱹᱣ ᱨᱮ ᱢᱮᱱᱟᱜ ᱠᱚᱣᱟ᱾ ᱱᱮᱛᱟᱨ ᱨᱮ ᱢᱮᱱᱟᱜᱼᱟ ᱢᱚᱜᱽᱞᱟ ᱫᱟ, ᱢᱚᱜᱽᱞᱟ ᱫᱟ, ᱦᱮᱸ᱾ ᱱᱮᱛᱟᱨ ᱨᱮ ᱢᱮᱱᱟᱜᱼᱟ ᱟᱞᱮ ᱥᱟᱢ ᱫᱟᱫᱟ᱾ ᱢᱮᱱ ᱦᱳᱭ, ᱴᱷᱤᱠ ᱜᱮᱭᱟ, ᱱᱟᱯᱟᱭ ᱜᱮᱭᱟ᱾ ᱱᱟᱯᱟᱭ ᱜᱮᱭᱟᱢ ᱛᱚ? ᱱᱮᱛᱟᱨ ᱨᱮ ᱵᱩᱫᱷᱮ ᱫᱟ, ᱱᱮᱛᱟᱨ ᱨᱮ ᱢᱮᱱᱟᱜᱼᱟ ᱜᱩᱢᱫᱤ ᱵᱚᱠᱚᱧ, ᱱᱮᱛᱟᱨ ᱨᱮ ᱢᱮᱱᱟᱜᱼᱟ ᱜᱩᱢᱚᱱ ᱫᱟ, ᱱᱮᱛᱟᱨ ᱨᱮ ᱢᱮᱱᱟᱭᱟ ᱞᱚᱪᱷᱢᱚᱱ ᱥᱚᱨᱫᱟᱨ, ᱟᱨ ᱱᱮᱛᱟᱨ ᱨᱮ ᱢᱮᱱᱟᱭᱟ ᱤᱭᱟᱹ ᱵᱤᱨᱡᱩ ᱵᱚᱠᱚᱧ, ᱵᱟᱝ, ᱤᱭᱟᱹ ᱵᱤᱨᱡᱩ, ᱵᱤᱨᱡᱩ᱾ ᱧᱟᱯᱟᱢ ᱜᱮ ᱵᱟᱝ ᱫᱚ, ᱩᱱᱟᱹᱜ ᱫᱤᱱ ᱯᱚᱨᱮ ᱧᱩᱛᱩᱢ ᱠᱚ ᱦᱤᱲᱤᱧ ᱪᱟᱵᱟᱭᱮᱜᱼᱟ᱾ ᱵᱤᱡᱚᱭ ᱵᱚᱠᱚᱧ, ᱵᱤᱡᱚᱭ, ᱵᱤᱡᱚᱭ ᱥᱚᱨᱫᱟᱨ᱾ ᱟᱨ ᱵᱚᱠᱚᱧ ᱪᱮᱫ ᱞᱮᱠᱟ? ᱴᱷᱤᱠ ᱜᱮᱭᱟᱢ ᱛᱚ? ᱟᱨ ᱱᱟᱣᱟ ᱵᱚᱨᱥᱚ ᱪᱮᱫ ᱞᱮᱠᱟ ᱢᱟᱱᱟᱣ ᱠᱮᱜᱼᱟ? ᱱᱟᱣᱟ ᱵᱚᱨᱥᱚ ᱫᱚ ᱦᱮᱸ? ᱴᱷᱤᱠ ᱜᱮᱭᱟ᱾ ᱟᱨ ᱢᱟᱥᱮ ᱚᱱᱟ ᱞᱟᱸᱫᱟ ᱧᱚᱜ ᱢᱮ᱾ ᱟᱫᱚ ᱴᱷᱤᱠ ᱜᱮᱭᱟ ᱛᱟᱵᱚᱱ, ᱱᱮᱠᱥᱴ ᱢᱮᱪ ᱱᱟᱦᱟᱜ ᱪᱮᱫ ᱞᱮᱠᱟᱜ ᱠᱟᱱᱟ᱾ ᱟᱨ ᱱᱚᱰᱮ ᱫᱚ ᱱᱟᱦᱟᱜ ᱦᱚᱞᱟ ᱟᱹᱭᱩᱵ ᱨᱮᱞᱮ ᱥᱮᱴᱮᱨ ᱟᱠᱟᱱᱟ, ᱦᱚᱞᱟ ᱧᱤᱫᱟᱹ ᱯᱟᱠᱟᱯᱟᱠᱤ 12:30 ᱵᱟᱡᱮ ᱞᱮᱠᱟ ᱞᱮ ᱥᱮᱴᱮᱨ ᱟᱠᱟᱱᱟ᱾ ᱟᱨ ᱱᱚᱰᱮ ᱜᱮ ᱱᱟᱦᱟᱜ ᱡᱟᱹᱯᱤᱫ ᱟᱸᱜᱟ, ᱪᱮᱫᱟᱜ ᱥᱮ ᱱᱚᱰᱮ ᱴᱟᱭᱤᱢ ᱵᱟᱭ ᱴᱟᱭᱤᱢ ᱜᱮ ᱱᱟᱦᱟᱜ ᱮᱱᱮᱡ ᱦᱩᱭᱩᱜ ᱠᱟᱱᱟ᱾ ᱴᱟᱭᱤᱢ ᱫᱚ ᱱᱟᱦᱟᱜ 12:24 ᱢᱤᱱᱤᱴ ᱱᱟᱦᱟᱜ ᱠᱚ ᱮᱱᱮᱡ ᱦᱚᱪᱚᱭᱮᱫ ᱠᱚᱣᱟ ᱛᱟᱵᱚᱱ᱾ ᱟᱫᱚ ᱦᱚᱞᱟ ᱨᱮ ᱦᱮᱡ ᱠᱟᱛᱮᱫ ᱛᱮᱦᱮᱧ ᱱᱟᱦᱟᱜ ᱪᱮᱫ ᱞᱮᱠᱟᱜ ᱠᱟᱱᱟ ᱢᱮᱪ ᱠᱚ, ᱟᱹᱰᱤ ᱠᱩᱨᱩᱢᱩᱴᱩ ᱪᱷᱩᱴᱟᱹᱣ ᱦᱩᱭᱩᱜᱼᱟ, ᱵᱟᱠᱷᱟᱱ ᱵᱟᱭ ᱫᱟᱲᱮᱭᱟᱜᱼᱟ᱾ ᱟᱨ ᱱᱚᱜᱼᱚᱭ ᱱᱚᱝᱠᱟ ᱱᱟᱦᱟᱜ ᱱᱟᱣᱟ ᱡᱟᱹᱨᱥᱤ ᱱᱟᱦᱟᱜ ᱱᱚᱣᱟ ᱱᱟᱣᱟ ᱥᱮᱨᱢᱟ ᱨᱮᱫᱚ ᱞᱮ ᱳᱯᱮᱱᱤᱝ ᱟᱠᱟᱫᱼᱟ᱾ ᱟᱫᱚ ᱤᱧ ᱫᱚ ᱱᱟᱦᱟᱜ ᱯᱩᱭᱞᱩ, ᱢᱟᱱᱮ ᱛᱮᱦᱮᱧ ᱜᱮ ᱱᱟᱦᱟᱜ ᱯᱨᱚᱛᱷᱚᱢ ᱱᱚᱣᱟ ᱱᱟᱣᱟ ᱡᱟᱹᱨᱥᱤ ᱫᱚ ᱱᱟᱦᱟᱜ ᱤᱧ ᱦᱚᱨᱚᱜᱮᱜᱼᱟ, ᱟᱨ ᱵᱟᱫ ᱵᱟᱹᱠᱤ ᱠᱚᱲᱟ ᱠᱚᱫᱚ ᱱᱟᱦᱟᱜ ᱮᱦᱚᱵ ᱟᱠᱟᱫ ᱠᱚ 1-2 ᱛᱟᱹᱨᱤᱠᱷ ᱥᱮᱫ ᱨᱮᱜᱮ ᱱᱟᱦᱟᱜ᱾ A few moments later. ᱟᱨ ᱛᱟᱵᱚᱱ ᱛᱮᱦᱮᱧ ᱫᱚ ᱟᱹᱰᱤ ᱫᱩᱠ ᱥᱮᱱ ᱜᱮ ᱦᱩᱭᱱᱟ, ᱚᱱᱮ ᱚᱱᱠᱟ ᱫᱟᱲᱮ ᱢᱮᱪ ᱦᱚᱸ ᱦᱟᱨᱟᱣ ᱦᱩᱭᱱᱟ ᱛᱟᱵᱚᱱ᱾ ᱟᱨ ᱵᱮᱥ ᱠᱷᱮᱞ ᱠᱟᱛᱮ ᱦᱚᱸ ᱛᱟᱵᱚᱱ ᱵᱟᱭ ᱫᱟᱲᱮ ᱠᱟᱱᱟ, ᱟᱹᱰᱤ ᱢᱩᱥᱠᱤᱞ ᱜᱮ᱾ ᱪᱮᱫ ᱪᱮᱠᱟ ᱦᱩᱭᱩᱜᱼᱟ ᱮᱱᱛᱮ ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱠᱷᱮᱞ ᱢᱟ ᱵᱮᱥ ᱜᱮ ᱛᱟᱦᱮᱸ ᱞᱮᱱᱟ, ᱟᱫᱚ ᱯᱮᱱᱟᱞᱴᱤ ᱛᱮᱜᱮ ᱞᱮ ᱦᱟᱨᱟᱭᱮᱱᱟ ᱛᱟᱵᱚᱱ᱾ ᱟᱨ ᱱᱤᱛᱚᱜ ᱫᱚ ᱱᱟᱦᱟᱜ ᱞᱮ ᱥᱮᱴᱮᱨ ᱟᱠᱟᱱᱟ ᱠᱚᱨᱚᱧᱡᱤᱭᱟᱹ, ᱟᱨ ᱴᱟᱭᱤᱢ ᱱᱤᱛᱚᱜ ᱥᱟᱰᱮ ᱟᱠᱟᱱᱟ 9:38 ᱛᱟᱵᱚᱱ᱾ ᱟᱨ ᱚᱱᱟ ᱠᱚᱨᱮ ᱡᱚᱴᱟᱣ ᱠᱚᱞᱮ ᱧᱟᱢ ᱵᱟᱲᱟ ᱠᱮᱫ ᱠᱚᱛᱮ ᱟᱹᱰᱤ ᱞᱮᱴ ᱯᱚᱨᱮ ᱠᱚᱨᱚᱧᱡᱤᱭᱟᱹ ᱞᱮ ᱥᱮᱴᱮᱨᱚᱜ ᱠᱟᱱᱟ, ᱵᱟᱠᱷᱟᱱ ᱫᱚ ᱦᱩᱱᱟᱹᱝ ᱮᱱᱟᱝ ᱨᱮᱜᱮ ᱚᱲᱟᱜ ᱠᱚᱫᱚ ᱥᱮᱴᱮᱨ ᱩᱛᱟᱹᱨ ᱦᱩᱭ ᱠᱚᱜᱼᱟ᱾ ᱟᱫᱚ ᱱᱚᱜᱼᱚᱭ ᱱᱚᱝᱠᱟ ᱛᱟᱵᱚᱱ ᱮᱱᱛᱮᱫ ᱵᱟᱝ ᱫᱟᱲᱮ ᱦᱩᱭᱩᱜ ᱠᱟᱱᱟ᱾ ᱟᱨ ᱱᱚᱣᱟ ᱜᱮ ᱱᱟᱦᱟᱜ 2025 ᱨᱮᱱᱟᱜ ᱯᱩᱭᱞᱩ ᱵᱷᱤᱰᱤᱭᱳ, ᱟᱨ ᱱᱚᱣᱟ ᱜᱮ ᱱᱟᱦᱟᱜ 2025 ᱨᱮᱱᱟᱜ ᱫᱚ ᱤᱧᱟᱹᱜ ᱫᱚ ᱯᱩᱭᱞᱩ ᱢᱮᱪ ᱛᱟᱵᱚᱱ᱾ ᱟᱫᱚ ᱟᱹᱰᱤ ᱫᱩᱠ ᱜᱮᱢ ᱵᱩᱡᱷᱟᱹᱣᱟ ᱱᱚᱜᱼᱚ ᱱᱚᱝᱠᱟ᱾ ᱟᱫᱚ ᱫᱟᱲᱮ ᱦᱮᱨᱟᱜ ᱢᱟ ᱢᱮᱱᱟᱜ ᱜᱮᱭᱟ, ᱚᱱᱟ ᱢᱮᱱᱛᱮ ᱢᱚᱱᱮ ᱠᱮᱴᱮᱡ ᱠᱟᱛᱮ ᱦᱚᱸ ᱵᱟᱭ ᱜᱟᱱᱚᱜᱼᱟ᱾ ᱟᱫᱚ ᱱᱚᱝᱠᱟ ᱜᱮ ᱱᱟᱦᱟᱜ ᱫᱤᱱ ᱥᱮᱴᱮᱨᱚᱜᱼᱟ, ᱨᱟᱹᱥᱠᱟᱹ ᱫᱤᱱ, ᱚᱱᱟ ᱫᱚ ᱱᱟᱦᱟᱜ ᱚᱠᱛᱚ ᱜᱮ ᱱᱟᱦᱟᱜ ᱮ ᱞᱟᱹᱭᱟ᱾ ᱟᱫᱚ ᱟᱹᱰᱤ ᱠᱩᱨᱩᱢᱩᱴᱩ ᱜᱮ ᱪᱷᱩᱴᱟᱹᱣ ᱦᱩᱭᱩᱜᱼᱟ ᱛᱟᱵᱚᱱ, ᱦᱮᱨᱟ ᱢᱟ ᱦᱮᱨᱟ ᱦᱩᱭᱩᱜ ᱠᱟᱱ ᱜᱮᱭᱟ, ᱵᱷᱟᱜᱽᱭᱚ ᱜᱮ ᱥᱟᱛ ᱠᱤᱪᱷᱤ ᱵᱟᱭ ᱮᱢ ᱧᱚᱜᱚᱜ ᱠᱟᱱ ᱜᱮᱭᱟ, ᱡᱟᱦᱟᱸᱧ ᱵᱩᱡᱷᱟᱹᱣᱮᱫᱼᱟ᱾ ᱞᱟᱹᱠᱛᱤ ᱯᱟᱲᱟᱜᱼᱟ ᱚᱱᱟ ᱠᱟᱰᱟ ᱠᱚ ᱢᱟᱹᱱᱥᱤᱠ ᱦᱩᱭᱩᱜ, ᱵᱟᱠᱷᱟᱱ ᱫᱚ ᱵᱟᱭ ᱜᱟᱱᱚᱜᱼᱟ ᱛᱟᱵᱚᱱ᱾ ᱛᱚᱵᱮ ᱩᱛᱟᱹᱨ ᱫᱟᱲᱮᱭᱟᱜᱼᱟ, ᱱᱟᱥᱮᱱᱟᱜ ᱵᱚᱸᱜᱟ ᱵᱩᱨᱩ ᱠᱚᱦᱚᱸ ᱥᱟᱛ ᱵᱟᱠᱚ ᱮᱢᱟᱞᱮ ᱠᱟᱱᱟ ᱯᱟᱞᱮᱱ, ᱚᱱᱠᱟᱧ ᱵᱩᱡᱷᱟᱹᱣ ᱜᱚᱫᱮᱜᱼᱟ᱾ ᱟᱫᱚ ᱥᱮᱴᱮᱨ ᱟᱠᱟᱱᱟ ᱞᱮ ᱱᱟᱦᱟᱜ ᱱᱤᱛᱚᱜ ᱫᱚ ᱠᱚᱨᱚᱧᱡᱤᱭᱟᱹ ᱪᱚᱱᱫᱨᱟᱵᱚᱛᱤ ᱦᱳᱴᱮᱞ ᱛᱟᱵᱚᱱ᱾ ᱱᱮᱰᱮ ᱜᱮ ᱱᱟᱦᱟᱜ ᱡᱚᱢ ᱵᱟᱲᱟ ᱠᱟᱛᱮ ᱱᱟᱦᱟᱜ ᱞᱮ ᱡᱮ ᱡᱟᱦᱟᱨᱚᱜᱼᱟ᱾ ᱟᱨᱦᱚᱸ ᱱᱮᱰᱮ ᱠᱷᱚᱱᱟᱜ ᱫᱚ ᱛᱟᱵᱚᱱ ᱟᱞᱮ ᱚᱲᱟᱜ ᱫᱚ ᱯᱟᱠᱷᱟᱯᱟᱠᱷᱤ 70 ᱠᱤᱞᱳᱢᱤᱴᱟᱨ, 50, 60, 70 ᱠᱤᱞᱳᱢᱤᱴᱟᱨ ᱜᱟᱱ ᱫᱚ ᱱᱟᱦᱟᱜ ᱦᱩᱭᱩᱜ ᱜᱮᱭᱟ᱾ ᱱᱤᱦᱟᱹᱛᱤ ᱚᱲᱟᱜ ᱥᱮᱴᱮᱨᱚᱜ ᱛᱮ ᱱᱟᱦᱟᱜ ᱧᱤᱫᱟᱹ 11 ᱵᱟᱡᱮ ᱫᱚ ᱱᱟᱦᱟᱜ ᱥᱟᱰᱮ ᱜᱮᱭᱟ, 11, 11:30 ᱵᱟᱡᱮ᱾ ᱟᱫᱚ ᱱᱤᱛᱚᱜ ᱡᱚᱢ ᱵᱟᱲᱟ ᱧᱚᱜᱟᱞᱮ, ᱪᱮᱫ ᱠᱚᱠᱚ ᱚᱰᱟᱨ ᱟᱠᱟᱫ ᱠᱚᱲᱟ ᱠᱚ᱾ ᱛᱮᱦᱮᱧ ᱦᱮᱨᱟ ᱦᱤᱥᱟᱹᱵ ᱛᱮ ᱥᱟᱫᱟ ᱟᱭᱴᱮᱢ ᱫᱷᱟᱨᱟ ᱜᱮ ᱱᱟᱦᱟᱜ ᱧᱟᱢᱚᱜᱼᱟ ᱯᱟᱞᱮ᱾ ᱟᱨ ᱠᱚᱲᱟ ᱠᱚᱦᱚᱸ ᱟᱹᱰᱤ ᱥᱟᱹᱨᱫᱤ ᱜᱮ ᱡᱚᱢ ᱵᱟᱲᱟ ᱠᱚ ᱪᱷᱩᱴᱟᱹᱣ ᱜᱚᱫ ᱟᱠᱟᱱᱟ ᱛᱟᱵᱚᱱ᱾ ᱛᱮᱦᱮᱧ ᱫᱚ ᱦᱮᱨᱟ ᱦᱤᱥᱟᱹᱵ ᱛᱮ ᱯᱟᱞᱮᱱ ᱥᱟᱫᱟ ᱟᱭᱴᱮᱢ ᱜᱮ ᱧᱟᱢ ᱟᱠᱟᱱᱟ ᱪᱮ ᱪᱮᱫ ᱮᱱᱛᱮ? ᱟᱨ ᱪᱮᱫ ᱟᱭᱴᱮᱢ ᱛᱮᱦᱮᱧ ᱫᱚ ᱧᱟᱢᱮᱱᱟ ᱞᱚᱪᱷᱢᱚᱱ ᱫᱟ? ᱢᱚᱴᱚᱱ ᱠᱟᱱᱟ? ᱥᱟᱹᱨᱤ ᱜᱮ? ᱟᱨ ᱪᱤᱠᱮᱱ ᱞᱮᱠᱟ ᱧᱮᱞᱮᱫ ᱮᱲᱮ ᱠᱟᱱ ᱫᱚ᱾ ᱵᱷᱤᱰᱤᱭᱳ ᱨᱮᱫᱚ ᱵᱟᱠᱚ ᱴᱷᱤᱠᱟᱹᱭᱟ ᱱᱚᱣᱟ᱾ ᱵᱷᱤᱰᱤᱭᱳ ᱨᱮᱫᱚ ᱵᱟᱠᱚ ᱴᱷᱤᱠᱟᱹᱭᱟ, ᱢᱚᱴᱚᱱ ᱛᱟᱱᱟᱜ ᱢᱮᱱ ᱧᱟᱜ ᱠᱟᱜ ᱢᱮ ᱵᱟᱝ᱾ ᱟᱫᱚ ᱱᱚᱜᱼᱚᱭ ᱱᱚᱝᱠᱟ ᱨᱟᱡᱟ ᱫᱟᱦᱟ ᱟᱭᱴᱮᱢ᱾ ᱦᱮᱸ? ᱟᱢ ᱞᱟᱹᱜᱤᱫ ᱫᱚ ᱢᱚᱴᱚᱱ ᱮᱢ ᱚᱰᱟᱨ ᱟᱠᱟᱫᱼᱟ, ᱟᱞᱮ ᱞᱟᱹᱜᱤᱫ ᱫᱚ ᱪᱤᱠᱮᱱ᱾ ᱵᱟᱝ, ᱧᱮᱞᱮ ᱠᱟᱱᱟ ᱞᱮ᱾ ᱟᱫᱚ ᱚᱰᱟᱨ ᱦᱚᱲ ᱫᱚ ᱞᱟᱵᱷ ᱨᱮ ᱛᱟᱦᱮᱱ ᱜᱮᱭᱟ ᱠᱚ ᱤᱱᱟᱹᱜ ᱫᱚ, ᱵᱟ ᱵᱚᱠᱚᱧ? ᱱᱮᱛᱟᱨ ᱵᱚᱠᱚᱧ ᱦᱚᱸ ᱪᱷᱩᱴᱟᱹᱣ ᱠᱟᱱᱟ ᱥᱟᱹᱨᱫᱤ᱾ ᱵᱚᱠᱚᱧ, ᱪᱮᱫ ᱞᱮᱠᱟ ᱩᱛᱩ ᱥᱤᱵᱤᱞ ᱠᱟᱱᱟ ᱪᱮ ᱵᱟᱝ? ᱦᱮᱸ? ᱟᱨ ᱛᱮᱦᱮᱧ ᱫᱚ ᱱᱟᱦᱟᱜ ᱨᱚᱧᱡᱤᱛ ᱵᱚᱠᱚᱧ ᱫᱚ ᱢᱚᱴᱚᱱ ᱢᱤᱞ ᱮ ᱯᱟᱲᱟᱣ ᱠᱟᱱᱟ᱾ ᱪᱮᱫ ᱦᱤᱥᱟᱹᱵ ᱛᱮᱠᱚ ᱮᱢᱟᱫᱮᱭᱟ, ᱤᱧ ᱢᱟ ᱪᱤᱱᱛᱟᱹᱧ ᱵᱩᱡᱷᱟᱹᱣᱮᱫᱼᱟ᱾ ᱡᱚᱛᱚ ᱦᱚᱲ ᱪᱤᱠᱮᱱ ᱢᱤᱞ ᱠᱚ ᱡᱚᱢᱮᱫᱼᱟ, ᱛᱮᱦᱮᱧ ᱨᱚᱧᱡᱤᱛ ᱵᱚᱠᱚᱧ ᱢᱚᱴᱚᱱ ᱢᱤᱞ ᱮ ᱡᱚᱢᱮᱫᱼᱟ᱾ ᱟᱫᱚ ᱵᱨᱟᱱᱰ ᱯᱞᱮᱭᱟᱨ ᱠᱟᱱᱟᱭ ᱥᱮ, ᱱᱟᱥᱮᱱᱟᱜ ᱚᱱᱟ ᱠᱷᱟᱹᱛᱤᱨ ᱰᱤᱢᱟᱱᱰ ᱛᱟᱭ ᱰᱷᱮᱨ ᱫᱷᱟᱨᱟ ᱧᱚᱜ, ᱵᱟ ᱵᱚᱠᱚᱧ? ᱵᱟᱹᱜᱤ ᱠᱮᱫᱟᱹᱧ ᱪᱤᱠᱮᱱ ᱡᱚᱢ᱾ ᱦᱮᱸ? ᱪᱤᱠᱮᱱ ᱡᱚᱢᱤᱧ ᱵᱟᱹᱜᱤ ᱠᱟᱜᱼᱟ᱾ ᱪᱤᱠᱮᱱ ᱡᱚᱢ ᱵᱟᱹᱜᱤ ᱟᱠᱟᱜᱼᱟ? ᱱᱟᱣᱟ ᱥᱟᱞ ᱠᱷᱚᱱᱟᱜ ᱫᱚ ᱢᱚᱴᱚᱱ ᱜᱮ᱾ ᱟᱪᱪᱷᱟ, ᱴᱷᱤᱠ ᱜᱮᱭᱟ᱾ ᱱᱚᱛᱮ ᱨᱮ ᱢᱮᱱᱟᱜᱼᱟ ᱵᱩᱫᱷᱮ ᱫᱟ᱾ ᱵᱩᱫᱷᱮ ᱫᱟ ᱟᱭᱴᱮᱢ ᱫᱚ ᱪᱮᱫ ᱠᱟᱱᱟ? ᱟᱨ ᱵᱩᱫᱷᱮ ᱫᱟ, ᱟᱢ ᱛᱮᱦᱮᱧ ᱥᱟᱫᱟ ᱜᱮᱢ ᱡᱚᱢᱮᱜᱼᱟ? ᱪᱮᱫ ᱦᱤᱥᱟᱹᱵ ᱛᱮ? ᱦᱮᱸ? ᱪᱮᱫ ᱦᱤᱥᱟᱹᱵ ᱛᱮ? ᱟᱹᱲᱤᱥ ᱛᱮ᱾ ᱟᱹᱲᱤᱥ ᱛᱮ, ᱟᱹᱞᱤᱧ ᱫᱚ ᱫᱩᱠ ᱛᱤᱧ ᱤᱭᱟᱹ ᱠᱟᱱᱟ᱾ ᱫᱩᱠ ᱛᱮ? ᱦᱳᱭ᱾ ᱟᱨ ᱱᱚᱛᱮ ᱨᱮ ᱥᱟᱢ ᱫᱟᱫᱟ ᱟᱹᱰᱤ ᱦᱩᱠᱩᱡ ᱮ ᱡᱚᱢᱮᱜᱼᱟ᱾ ᱥᱟᱢ ᱫᱟᱫᱟ, ᱟᱢ ᱫᱚ ᱪᱮᱫ? ᱪᱤᱠᱮᱱ ᱮᱢ ᱡᱚᱢᱮᱜᱼᱟ, ᱵᱚᱭᱞᱟᱨ ᱫᱚ ᱵᱟᱝᱟ? ᱚᱱᱟ ᱛᱮᱜᱮ ᱟᱹᱰᱤ ᱰᱷᱮᱨ ᱠᱚ ᱮᱢ ᱟᱠᱟᱫ ᱢᱮᱭᱟ ᱩᱛᱩ ᱫᱚ᱾ ᱦᱳᱭ᱾ ᱟᱨ ᱟᱢ ᱢᱟ ᱛᱤᱥ ᱦᱚᱸ ᱨᱩᱴᱤ ᱵᱟᱢ ᱡᱚᱢᱟ, ᱛᱮᱦᱮᱧ ᱪᱮᱫ ᱞᱮᱠᱟᱛᱮ ᱨᱩᱴᱤᱢ ᱡᱚᱢᱮᱫᱼᱟ ᱮᱱᱛᱮ? ᱟᱪᱪᱷᱟ, ᱴᱷᱤᱠ ᱜᱮᱭᱟ᱾ ᱤᱧᱟᱹᱜ ᱡᱟᱭᱜᱟ ᱦᱚᱸ ᱛᱟᱵᱚᱱ ᱱᱮᱜᱼᱮ ᱱᱮᱰᱮ᱾ ᱱᱚᱛᱮ ᱨᱮ ᱢᱮᱱᱟᱜᱼᱟ ᱜᱚᱨᱟᱫᱟ᱾ ᱜᱚᱨᱟᱫᱟ ᱥᱩᱨ ᱨᱮ ᱤᱧ ᱫᱚᱧ ᱡᱚᱢᱟ ᱛᱮᱦᱮᱧ ᱫᱚ᱾ ᱟᱨ ᱜᱚᱨᱟᱫᱟ ᱦᱟᱜ ᱟᱭᱴᱮᱢ ᱫᱚ ᱯᱩᱨᱟᱹ ᱤᱭᱟᱹ ᱜᱮ, ᱪᱤᱠᱮᱱ ᱜᱮ, ᱢᱚᱴᱚᱱ ᱫᱚ ᱵᱟᱝᱟ᱾ ᱠᱟᱹᱥᱤ ᱡᱤᱞ᱾ ᱵᱷᱤᱰᱤᱭᱳ ᱨᱮᱢᱟ ᱵᱟᱭ ᱴᱷᱤᱠᱟᱹᱜ ᱠᱟᱱᱟ, ᱵᱟ ᱠᱟᱹᱥᱤ ᱡᱤᱞ ᱜᱮ ᱢᱮᱱ ᱠᱟᱜ ᱢᱮ, ᱪᱤᱠᱮᱱ ᱧᱟᱢ ᱠᱟᱛᱮ ᱦᱚᱸ᱾ ᱵᱟᱝ, ᱠᱟᱹᱥᱤ ᱡᱤᱞ ᱜᱤᱧ ᱡᱚᱢᱟ, ᱵᱚᱠᱚᱧ᱾ ᱠᱟᱹᱥᱤ ᱡᱤᱞ ᱜᱮ? ᱢᱚᱴᱚᱱ ᱵᱟᱹᱧ ᱡᱚᱢᱮᱜᱼᱟ᱾ ᱟᱪᱪᱷᱟ᱾ ᱟᱨ ᱱᱚᱛᱮ ᱨᱮ ᱡᱚᱜᱚᱛ ᱫᱟ᱾ ᱟᱫᱚ ᱴᱷᱤᱠ ᱜᱮᱭᱟ ᱛᱟᱵᱚᱱ, ᱠᱚᱲᱟ ᱠᱚᱦᱚᱸ ᱡᱚᱛᱚ ᱠᱚ ᱡᱚᱢ ᱩᱴᱷᱟᱹᱣ ᱠᱟᱱᱟ ᱱᱟᱦᱟᱜ, ᱵᱟᱠᱷᱟᱱ ᱤᱧ ᱦᱚᱸᱧ ᱯᱷᱚᱸᱠᱮᱜᱼᱟ ᱱᱟᱦᱟᱜ᱾ ᱟᱫᱚ ᱤᱧ ᱦᱚᱸ ᱱᱤᱛᱚᱜ ᱫᱚ ᱤᱧᱟᱹᱜ ᱡᱟᱭᱜᱟ ᱫᱚ ᱱᱚᱰᱮᱧ ᱦᱟᱢᱮᱴ ᱩᱛᱟᱹᱨ ᱞᱮᱜᱮ᱾ ᱟᱨ ᱛᱮᱦᱮᱧᱟᱜ ᱤᱧᱟᱹᱜ ᱟᱭᱴᱮᱢ ᱫᱚ ᱛᱟᱵᱚᱱ ᱱᱚᱜᱼᱚᱭ ᱠᱚ ᱥᱮᱴᱮᱨ ᱩᱛᱟᱹᱨ ᱟᱹᱫᱤᱧᱟ᱾ ᱱᱚᱣᱟ ᱫᱚ ᱱᱟᱦᱟᱜ ᱥᱟᱫᱟ ᱢᱤᱞ ᱠᱟᱱᱟ ᱛᱟᱵᱚᱱ, ᱟᱨ ᱱᱚᱣᱟ ᱫᱚ ᱢᱚᱴᱚᱱ ᱠᱟᱱᱟ, ᱟᱨ ᱱᱚᱣᱟ ᱫᱚ ᱟᱹᱞᱩ ᱵᱷᱟᱡᱟ, ᱟᱨ ᱱᱚᱣᱟ ᱫᱚ ᱯᱮᱸᱭᱟᱡᱽ ᱠᱚ, ᱱᱚᱣᱟ ᱫᱚ ᱠᱷᱟᱴᱟ ᱠᱚ, ᱟᱨ ᱱᱚᱣᱟ ᱫᱚ ᱫᱟᱹᱞ ᱩᱛᱩ᱾ ᱟᱨ ᱛᱮᱦᱮᱧᱟᱜ ᱟᱭᱴᱮᱢ ᱫᱚ ᱛᱟᱵᱚᱱ ᱱᱚᱜᱼᱚᱭ ᱱᱤᱱᱟᱹᱜ ᱱᱟᱦᱟᱜ ᱤᱧᱟᱹᱜ ᱰᱤᱱᱟᱨ ᱟᱭᱴᱮᱢ ᱫᱚ᱾ ᱦᱮᱨᱟᱣ ᱟᱠᱟᱱ ᱞᱮ ᱨᱮ ᱛᱮᱦᱮᱧ ᱫᱚ ᱨᱟᱹᱥᱠᱟᱹ ᱫᱷᱟᱨᱟᱧ ᱵᱩᱡᱷᱟᱹᱣᱮᱫᱼᱟ ᱛᱟᱵᱚᱱ ᱢᱚᱴᱚᱱ ᱠᱚ ᱥᱩᱨᱟᱜ ᱫᱤᱧ ᱠᱷᱟᱱ᱾ ᱟᱨ ᱛᱟᱵᱚᱱ ᱯᱩᱨᱟᱹᱯᱩᱨᱤ ᱚᱲᱟᱜ ᱤᱧ ᱥᱮᱴᱮᱨ ᱩᱛᱟᱹᱨ ᱦᱩᱭᱱᱟ᱾ ᱴᱟᱭᱤᱢ ᱠᱚᱦᱚᱸ ᱟᱹᱰᱤ ᱧᱤᱫᱟᱹ ᱜᱮ ᱦᱩᱭ ᱜᱚᱫ ᱮᱱᱟ ᱛᱟᱵᱚᱱ, 11:30᱾ ᱟᱨ ᱱᱤᱛᱚᱜ ᱫᱚ ᱯᱩᱨᱟᱹᱯᱩᱨᱤ ᱡᱟᱹᱯᱤᱫ ᱩᱛᱟᱹᱨ ᱦᱩᱭᱩᱜᱼᱟ ᱛᱟᱵᱚᱱ᱾ ᱟᱨ ᱚᱱᱮ ᱚᱱᱠᱟ ᱡᱟᱡᱽᱯᱩᱨ ᱰᱤᱥᱴᱨᱤᱠ ᱠᱷᱚᱱᱟᱜ ᱚᱲᱟᱜ ᱢᱟ ᱥᱮᱴᱮᱨ ᱩᱛᱟᱹᱨ ᱦᱩᱭᱮᱱ ᱜᱮᱭᱟ᱾ ᱟᱨ ᱪᱮᱫ ᱤᱧ ᱢᱮᱱᱟ ᱛᱟᱵᱚᱱ, ᱤᱧ ᱢᱟ ᱟᱹᱰᱤ ᱫᱤᱱ ᱫᱤᱱ ᱯᱚᱨᱮ ᱵᱷᱤᱰᱤᱭᱳ ᱠᱚᱧ ᱵᱮᱱᱟᱣᱮᱫᱼᱟ᱾ ᱟᱨ ᱠᱷᱮᱞ ᱦᱚᱸ ᱚᱱᱠᱟ ᱵᱟᱹᱧ, ᱢᱟᱱᱮ 1 ᱢᱟᱥ ᱟᱫᱷᱟ ᱜᱟᱱ ᱦᱩᱭᱩᱜ ᱠᱟᱱᱟ᱾ ᱡᱟᱦᱟᱱᱟᱜ ᱯᱤᱸᱰᱟᱹᱨ ᱜᱟᱰᱮ ᱨᱤᱧ ᱠᱷᱮᱞ ᱞᱟᱜᱼᱟ, ᱤᱱᱟᱹ ᱯᱚᱨᱮ ᱯᱟᱹᱠᱩᱲ ᱢᱮᱱᱫᱚ ᱥᱟᱱᱛᱟᱞᱤ ᱯᱟᱨᱜᱟᱱᱟ ᱫᱤᱥᱚᱢ ᱢᱮᱱᱫᱚ ᱜᱳᱠᱩᱞᱯᱩᱨ ᱤᱧ ᱠᱷᱮᱞ ᱞᱟᱜᱼᱟ, ᱤᱱᱟᱹ ᱯᱚᱨᱮ ᱱᱟᱦᱟᱜ ᱛᱮᱦᱮᱧ ᱩᱛᱟᱹᱨᱤᱧ ᱠᱷᱮᱞᱮᱜᱼᱟ ᱛᱟᱵᱚᱱ᱾ ᱢᱟᱱᱮ 1 ᱢᱟᱥ ᱟᱫᱷᱟ ᱜᱟᱱ ᱦᱩᱭᱩᱜ ᱠᱟᱱᱟ, ᱯᱮᱭᱟ ᱴᱩᱨᱱᱟᱢᱮᱱᱴ ᱜᱮ ᱱᱟᱦᱟᱜ ᱤᱧ ᱠᱷᱮᱞᱮᱜᱼᱟ᱾ ᱟᱫᱚ ᱪᱮᱫ ᱤᱧ ᱢᱮᱱᱟ, ᱤᱧᱟᱹᱜ ᱢᱟ ᱯᱨᱚᱵᱞᱮᱢ ᱢᱟ ᱫᱤᱱ ᱜᱮ ᱛᱟᱦᱮᱸ ᱠᱚᱜ ᱠᱟᱱ ᱜᱮᱭᱟ᱾ ᱟᱯᱮ ᱦᱚᱸ ᱞᱟᱹᱭ ᱞᱟᱹᱭ ᱛᱮᱯᱮ ᱟᱹᱲᱤᱥ ᱪᱟᱵᱟᱜ ᱠᱟᱱᱟ ᱮᱱᱛᱮ, ᱱᱩᱭᱟᱜ ᱢᱟ ᱫᱤᱱ ᱜᱮ ᱪᱮᱫ ᱠᱚ ᱯᱨᱚᱵᱞᱮᱢ, ᱥᱟᱹᱨᱤ ᱪᱮ ᱠᱷᱟᱹᱞᱤ ᱮᱱᱛᱮ ᱟᱯᱮ ᱚᱱᱠᱟ ᱢᱚᱱᱮ ᱛᱮᱯᱮ ᱵᱷᱟᱹᱵᱤᱜ ᱠᱟᱱᱟ᱾ ᱟᱨᱮᱢ ᱪᱮᱠᱟᱭᱟ, ᱡᱟᱦᱟᱸ ᱦᱩᱭ ᱩᱛᱟᱹᱨᱚᱜ ᱠᱟᱱᱟ ᱤᱧ ᱦᱚᱸ ᱟᱯᱮ ᱠᱚᱧ ᱞᱟᱹᱭ ᱛᱚᱧ ᱵᱟᱫᱽᱫᱷᱚᱜ ᱠᱟᱱᱟ, ᱟᱨ ᱵᱟᱹᱧ ᱞᱟᱹᱭ ᱟᱯᱮ ᱛᱮᱦᱚᱸ ᱟᱯᱮ ᱦᱚᱸ ᱪᱮᱠᱟ ᱯᱮ ᱴᱷᱤᱠᱟᱹᱭᱟ᱾ ᱟᱫᱚ ᱤᱧᱟᱹᱜ ᱢᱟᱥᱟᱞ ᱤᱱᱡᱩᱨᱤ ᱠᱟᱹᱴᱤᱡ ᱱᱟᱥᱮᱱᱟᱜ, ᱚᱱᱟ ᱢᱟ ᱵᱟᱡᱟᱣ ᱢᱟ ᱵᱟᱹᱧ ᱵᱟᱡᱟᱣ ᱟᱠᱟᱱᱟ ᱮᱱᱛᱮ, ᱟᱫᱚ ᱟᱡ ᱛᱮᱜᱮ ᱢᱟᱥᱟᱞ ᱤᱱᱡᱩᱨᱤ ᱚᱱᱟ ᱜᱮ ᱵᱟᱭ ᱪᱟᱵᱟ ᱧᱚᱜᱚᱜ ᱠᱟᱱᱟ᱾ ᱤᱧ ᱢᱮᱱᱮᱫᱼᱟ ᱱᱟᱦᱟᱜ ᱪᱟᱵᱟᱜᱼᱟ, ᱪᱟᱵᱟᱜᱼᱟ, ᱟᱨᱦᱚᱸ ᱵᱟᱭ ᱪᱟᱵᱟᱜ ᱠᱟᱱ ᱜᱮᱭᱟ᱾ ᱚᱠᱟ ᱡᱚᱠᱷᱟᱜ ᱡᱟᱹᱥᱛᱤᱜ ᱠᱟᱱᱟ, ᱚᱠᱟ ᱡᱚᱠᱷᱟᱜ ᱠᱚᱢᱚᱜ ᱠᱟᱱᱟ, ᱤᱧ ᱦᱚᱸ ᱵᱟᱹᱧ ᱴᱷᱤᱠᱟᱹ ᱜᱚᱫ ᱫᱟᱲᱮᱭᱟᱜ ᱠᱟᱱᱟ᱾ ᱚᱱᱟ ᱵᱟᱠᱷᱨᱟ ᱦᱚᱸ ᱯᱩᱨᱟᱹ ᱡᱚᱛᱱᱚ ᱤᱫᱤ ᱦᱩᱭᱩᱜ ᱠᱟᱱ ᱜᱮᱭᱟ᱾ ᱟᱫᱚ ᱪᱤᱠᱟᱹᱭᱟᱢ, ᱮᱱ ᱨᱮᱦᱚᱸ ᱞᱚᱜᱚᱱ ᱵᱟᱭ ᱪᱟᱵᱟᱜ ᱠᱟᱱ ᱠᱷᱟᱹᱛᱤᱨ ᱛᱮᱜᱮ ᱦᱟᱹᱥᱩ ᱧᱚᱜᱚᱜ ᱠᱟᱱᱟ᱾ ᱫᱟᱹᱲᱮᱫ ᱠᱷᱟᱱᱤᱧ ᱦᱟᱹᱥᱩᱧ ᱠᱟᱱᱟ, ᱟᱨ ᱱᱚᱝᱠᱟ ᱠᱚ ᱩᱸᱜᱩᱫ ᱵᱟᱲᱟ, ᱥᱤᱨ ᱠᱚᱧ ᱴᱟᱱᱟᱣ ᱵᱟᱲᱟ ᱧᱚᱜᱮᱫ ᱠᱷᱟᱱ ᱫᱚ ᱚᱱᱠᱟᱛᱮ ᱦᱟᱹᱥᱩ ᱧᱚᱜᱤᱧ ᱠᱟᱱᱟ᱾ ᱚᱱᱟᱛᱮ ᱯᱨᱚᱵᱞᱮᱢ ᱤᱫᱤ ᱛᱮ ᱱᱟᱦᱟᱜ ᱤᱧ ᱦᱚᱸ ᱠᱚᱱᱴᱤᱱᱤᱭᱩ ᱚᱱᱠᱟ ᱵᱟᱹᱧ ᱠᱷᱮᱲᱚ ᱵᱟᱲᱟ ᱧᱚᱜᱮᱜᱼᱟ᱾ ᱟᱫᱚᱧ ᱢᱮᱱᱟ ᱵᱮᱥ ᱵᱟᱲᱟ ᱧᱚᱜ ᱞᱮᱱ ᱜᱤᱧ, ᱟᱫᱚ ᱵᱮᱥ ᱦᱚᱸ ᱵᱟᱹᱧ ᱵᱮᱥᱚᱜ ᱠᱟᱱᱟ, ᱚᱱᱟᱛᱮ ᱟᱹᱰᱤ ᱫᱩᱠᱮᱢ ᱵᱩᱡᱷᱟᱹᱣᱟ᱾ ᱟᱫᱚ ᱚᱱᱟ ᱦᱤᱥᱟᱹᱵ ᱠᱚᱛᱮ ᱦᱚᱸ ᱚᱱᱠᱟ ᱠᱷᱮᱞ ᱫᱚ ᱱᱟᱦᱟᱜ ᱵᱟᱝ ᱦᱩᱭᱩᱜ ᱠᱟᱱᱟ᱾ ᱟᱫᱚ ᱟᱹᱰᱤ ᱫᱤᱱ, ᱟᱹᱰᱤ ᱫᱤᱱ ᱯᱚᱨᱮ ᱠᱷᱮᱞ ᱦᱩᱭᱩᱜ ᱠᱟᱱᱟ, ᱵᱮᱥ ᱫᱷᱟᱨᱟ ᱵᱩᱡᱷᱟᱹᱣ ᱠᱷᱟᱱᱤᱧ ᱠᱷᱮᱞᱟ, ᱵᱟᱠᱷᱟᱱ ᱫᱚ ᱵᱟᱝ᱾ ᱟᱫᱚ ᱛᱮᱦᱮᱧ ᱢᱟ ᱱᱟᱦᱟᱜ ᱚᱱᱮ ᱚᱱᱠᱟ ᱥᱮᱱ ᱦᱩᱭ ᱞᱮᱱᱟ, ᱟᱫᱚᱢ ᱪᱮᱠᱟᱭᱟ, ᱵᱷᱟᱜᱽᱭᱚ ᱠᱚᱜᱮ ᱥᱟᱛ ᱵᱟᱭ ᱮᱢᱚᱜ ᱠᱟᱱᱟ᱾ ᱮᱱᱛᱮ ᱠᱷᱮᱞ ᱢᱟ ᱟᱹᱰᱤ ᱵᱮᱥ ᱜᱮ ᱛᱟᱜᱽᱲᱟ ᱜᱮ ᱦᱩᱭᱩᱜ ᱠᱟᱱᱟ, ᱟᱨ ᱪᱮᱠᱟᱭᱟᱢ ᱢᱟ, ᱟᱨ ᱡᱟᱦᱟᱸ ᱦᱩᱭᱩᱜ ᱠᱟᱛᱷᱟ ᱚᱱᱟ ᱢᱟ ᱦᱩᱭᱩᱜᱼᱟ, ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱟᱫᱚ ᱴᱷᱤᱠ ᱜᱮᱭᱟ ᱢᱟ, ᱛᱮᱦᱮᱧᱟᱜ ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱡᱟᱹᱯᱤᱫᱟ ᱛᱟᱵᱚᱱ, ᱡᱟᱹᱯᱤᱫ ᱥᱟᱱᱟ ᱠᱟᱱᱟ, ᱩᱱᱟᱹᱜ ᱥᱟᱺᱜᱤᱧ ᱫᱤᱥᱚᱢ ᱴᱨᱟᱵᱷᱮᱞᱤᱝ᱾ ᱞᱟᱸᱜᱟ ᱜᱮ ᱵᱩᱡᱷᱟᱹᱜ ᱠᱟᱱᱟ ᱦᱚᱲᱢᱚ ᱠᱚ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨᱦᱚᱸ next time, next vlog video ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾